ᱥᱟᱱᱟᱢ ᱠᱚᱜᱮ ᱡᱚᱦᱟᱨ᱾ ᱤᱧ ᱨᱚᱢᱟᱠᱟᱱᱛᱚ ᱢᱟᱨᱰᱤ, ᱥᱟᱱᱛᱟᱲᱤ ᱢᱟᱪᱮᱫ ᱜᱟᱶᱛᱟ ᱨᱤᱱᱤᱡ ᱡᱚᱥ ᱯᱟᱨᱥᱮᱛ ᱠᱟᱹᱱᱟᱹᱧ᱾ ᱛᱚ, ᱵᱟᱰᱟᱭ ᱜᱮᱭᱟᱵᱚᱱ, ᱟᱞᱮ 2007 ᱥᱟᱞᱮ ᱨᱮ ᱥᱟᱱᱛᱟᱲᱤ ᱢᱟᱪᱮᱫ ᱦᱤᱥᱟᱹᱵ ᱛᱮ ᱞᱮ ᱵᱟᱦᱟᱞ ᱟᱠᱟᱱᱟ᱾ ᱱᱚᱜᱼᱚᱭ 15 ᱵᱚᱪᱷᱚᱨ ᱦᱩᱭᱮᱱᱟ, ᱟᱞᱮ ᱥᱚᱨᱠᱟᱨ ᱵᱟᱝᱢᱟ ᱨᱟᱡᱽᱱᱮᱛᱟ ᱥᱟᱱᱟᱢ ᱠᱚᱜᱮ ᱠᱚ ᱮᱲᱮ ᱟᱹᱜᱩ ᱟᱠᱟᱫ ᱞᱮᱭᱟ᱾ ᱛᱚ, ᱱᱤᱛᱚᱜ ᱚᱱᱟ ᱨᱮᱭᱟᱜ ᱯᱨᱚᱛᱤᱵᱟᱫ ᱤᱫᱤ ᱠᱟᱛᱮ ᱟᱞᱮ ᱱᱚᱜᱼᱚᱭ ᱱᱚᱵᱤᱱ ᱱᱤᱵᱟᱥ ᱛᱮ ᱯᱚᱫᱚᱡᱟᱛᱨᱟ ᱞᱮ ᱚᱰᱚᱠ ᱟᱠᱟᱱᱟ ᱟᱨ ᱱᱚᱜᱼᱚᱭ ᱵᱷᱩᱵᱽᱱᱮᱥᱚᱨ ᱞᱮ ᱥᱮᱴᱮᱨᱚᱜ ᱠᱟᱱᱟ᱾ ᱛᱚ, ᱟᱯᱮ ᱠᱚᱴᱷᱮᱱ ᱱᱤᱱᱟᱹᱜ ᱱᱮᱦᱚᱨ ᱛᱟᱦᱮᱱ ᱠᱟᱱᱟ, ᱡᱟᱦᱟᱸ ᱜᱮ ᱯᱟᱹᱨᱥᱤ ᱫᱩᱞᱟᱹᱲᱤᱭᱟᱹ, ᱪᱤᱠᱤ ᱫᱩᱞᱟᱹᱲᱤᱭᱟᱹ, ᱥᱟᱱᱟᱢ ᱠᱚᱜᱮᱧ ᱱᱮᱦᱚᱨᱮᱫ ᱯᱮᱭᱟ, ᱜᱟᱯᱟ 12/12/2022 ᱨᱤᱠᱷᱚ ᱨᱮ 10 ᱴᱟᱲᱟᱝ ᱚᱠᱛᱚ ᱨᱮ ᱥᱮᱴᱮᱨ ᱠᱟᱛᱮ ᱟᱞᱮ ᱜᱚᱲᱚ ᱥᱚᱯᱚᱦᱚᱫ ᱯᱮ ᱮᱢᱟ ᱞᱮᱭᱟ ᱢᱮᱱᱛᱮ ᱤᱧ ᱟᱥᱤᱧ ᱫᱚᱦᱚᱭᱮᱫᱼᱟ᱾ ᱢᱟ ᱡᱚᱦᱟᱨ ᱜᱮ᱾ ᱡᱚᱦᱟᱨ ᱜᱮ, ᱤᱧ ᱡᱤᱛᱮᱱᱫᱨᱚᱱᱟᱛᱷ ᱢᱟᱦᱟᱱᱛᱚ, ᱡᱚᱜᱚ ᱥᱩᱛᱨᱮᱛ, ᱥᱟᱱᱛᱟᱲᱤ ᱢᱟᱪᱮᱛ ᱢᱟᱰᱣᱟ, ᱵᱷᱚᱸᱡᱽ᱾ ᱟᱞᱮ 34 ᱫᱤᱱ ᱨᱮᱲᱦᱟ ᱫᱩᱲᱩᱵ ᱮᱱᱟᱞᱮ ᱰᱤᱯᱤᱥᱤ ᱚᱯᱷᱤᱥ ᱥᱟᱢᱱᱟ ᱨᱮ᱾ ᱥᱚᱨᱠᱟᱨ ᱟᱞᱮ ᱵᱟᱭ ᱵᱟᱛᱟᱣ ᱞᱮᱫ ᱞᱮᱭᱟ᱾ ᱚᱱᱟ ᱛᱟᱭᱚᱢ ᱱᱚᱵᱷᱮᱢᱵᱚᱨ 15 ᱦᱤᱞᱳᱜ ᱠᱷᱚᱱ ᱛᱟᱲᱟᱢ ᱞᱮ ᱮᱦᱚᱵ ᱟᱠᱟᱫᱼᱟ ᱱᱚᱵᱤᱱ ᱱᱤᱵᱟᱥ ᱩᱯᱚᱞᱚᱠᱠᱷᱮ᱾ ᱛᱮᱦᱮᱧᱟᱜ ᱫᱤᱱ 27 ᱫᱤᱱ ᱦᱩᱭᱩᱜ ᱠᱟᱱᱟ, ᱨᱟᱡᱽᱜᱟᱲ ᱞᱮ ᱥᱮᱴᱮᱨ ᱮᱱᱟ᱾ ᱟᱫᱚ ᱪᱤᱠᱤ ᱯᱟᱹᱨᱥᱤ ᱫᱩᱞᱟᱹᱲᱤᱭᱟᱹ ᱟᱨ ᱡᱟᱦᱟᱸ ᱛᱤᱱᱟᱹᱜ ᱜᱮ ᱩᱲᱤᱥᱥᱟ ᱨᱮ ᱜᱟᱶᱛᱟ ᱠᱚ ᱢᱮᱱᱟᱜ, ᱯᱟᱹᱨᱥᱤ ᱵᱟᱧᱪᱟᱣ, ᱪᱤᱠᱤ ᱵᱟᱧᱪᱟᱣ ᱠᱷᱟᱹᱛᱤᱨ ᱟᱞᱮᱭᱟᱜ ᱛᱟᱲᱟᱢ ᱦᱚᱨ ᱨᱮ ᱟᱯᱮᱭᱟᱜ ᱜᱚᱲᱚ ᱜᱚᱯᱚᱲᱚ ᱜᱟᱯᱟ 12/12/2022 10 ᱴᱟᱲᱟᱝ ᱛᱮ ᱥᱳᱢᱵᱟᱨ ᱥᱮᱴᱮᱨᱚᱜ ᱢᱟ, ᱤᱱᱟᱹᱜ ᱜᱮ ᱟᱹᱞᱤᱧ ᱯᱟᱦᱴᱟ ᱥᱮᱫ ᱠᱷᱚᱱ ᱱᱮᱦᱚᱨ᱾ ᱤᱧ ᱫᱚ ᱵᱷᱩᱞᱟᱹ ᱢᱩᱨᱢᱩ, ᱯᱟᱨᱥᱮᱛ, ᱥᱟᱱᱛᱟᱲᱤ ᱯᱟᱹᱨᱥᱤ ᱢᱟᱪᱮᱛ, ᱢᱟᱰᱣᱟ ᱢᱚᱭᱩᱨᱵᱷᱚᱸᱡᱽ᱾ ᱡᱚᱛᱚ ᱜᱮᱵᱚᱱ ᱵᱟᱲᱟᱭᱟ, ᱪᱟᱞᱟᱣᱮᱱ ᱫᱤᱱ ᱠᱷᱚᱱ ᱟᱞᱮ ᱰᱤᱯᱤᱥᱤ ᱚᱯᱷᱤᱥ ᱨᱮ 34 ᱢᱟᱦᱟ ᱥᱤᱧ ᱧᱤᱫᱟᱹ ᱫᱷᱟᱨᱱᱟ ᱨᱮᱞᱮ ᱫᱩᱲᱩᱵ ᱞᱮᱱᱟ᱾ ᱮᱱᱦᱚᱸ ᱥᱚᱨᱠᱟᱨ ᱵᱟᱭ ᱟᱸᱡᱚᱢ ᱞᱮᱫ ᱠᱷᱟᱹᱛᱤᱨ ᱯᱚᱠᱷᱚᱨᱤᱭᱟᱹ ᱠᱷᱚᱱ ᱯᱚᱫᱚᱡᱟᱛᱨᱟ ᱵᱟᱝ ᱵᱷᱩᱵᱽᱱᱮᱥᱚᱨ ᱛᱟᱲᱟᱢ ᱞᱮ ᱮᱛᱚᱦᱚᱵ ᱟᱠᱟᱫᱼᱟ᱾ ᱛᱮᱦᱮᱧ ᱫᱚ ᱚᱱᱟ ᱵᱷᱩᱵᱽᱱᱮᱥᱚᱨ ᱥᱮᱴᱮᱨᱮᱱᱟ᱾ ᱜᱟᱯᱟ 12 ᱛᱟᱹᱨᱤᱠᱷ 10:30 ᱠᱷᱚᱱ ᱱᱚᱵᱤᱱ ᱱᱤᱵᱟᱥ ᱛᱮ ᱛᱟᱲᱟᱢ ᱮᱛᱚᱦᱚᱵᱚᱜᱼᱟ᱾ ᱚᱱᱟᱛᱮ ᱥᱟᱱᱟᱢ ᱪᱤᱠᱤ ᱯᱟᱹᱨᱥᱤ ᱫᱩᱞᱟᱹᱲᱤᱭᱟᱹ ᱠᱚᱧ ᱱᱮᱦᱚᱨᱮᱫ ᱯᱮᱭᱟ, ᱢᱟᱹᱡᱷᱤ ᱯᱟᱨᱜᱟᱱᱟ ᱠᱚᱧ ᱱᱮᱦᱚᱨᱮᱫ ᱯᱮᱭᱟ, ᱡᱚᱛᱚ ᱜᱮ ᱫᱚᱢᱮᱞ ᱫᱚᱢᱮᱞ ᱜᱟᱯᱟ ᱥᱮᱴᱮᱨ ᱠᱟᱛᱮ ᱱᱚᱣᱟ ᱢᱩᱪᱟᱹᱫᱚᱜ ᱠᱟᱱ ᱥᱟᱱᱛᱟᱲ ᱯᱟᱹᱨᱥᱤ ᱚᱞᱪᱤᱠᱤ ᱵᱟᱧᱪᱟᱣ ᱫᱚᱦᱚᱭ ᱛᱟᱲᱟᱢ ᱨᱮ ᱜᱚᱲᱚ ᱯᱮ ᱮᱢᱟ᱾ ᱥᱟᱱᱟᱢ ᱠᱚᱜᱮ ᱡᱚᱦᱟᱨ᱾ ᱤᱧ ᱞᱤᱢᱚᱱ ᱦᱮᱢᱵᱨᱚᱢ, ᱢᱤᱫᱴᱟᱝ ᱱᱮᱦᱚᱨ ᱟᱹᱜᱩ ᱟᱛᱮ ᱞᱤᱧ ᱦᱮᱡ ᱟᱠᱟᱱᱟ ᱡᱮ ᱟᱵᱚ ᱡᱟᱹᱛᱤ ᱠᱤ ᱥᱟᱱᱛᱟᱲᱤ ᱟᱨ ᱢᱩᱱᱰᱟᱨᱤ ᱴᱤᱪᱟᱨ ᱢᱮᱱᱟᱜ ᱠᱚᱣᱟ, ᱩᱱᱠᱩ ᱫᱤᱨᱜᱷᱚ 15 ᱵᱚᱨᱥᱚ ᱦᱩᱭᱱᱟ ᱟᱵᱚ ᱡᱟᱹᱛᱤ ᱥᱟᱶᱛᱟ ᱨᱮᱱᱟᱜ ᱞᱟᱦᱟ ᱥᱮᱱ ᱤᱫᱤ ᱞᱟᱹᱜᱤᱫ ᱟᱹᱰᱤᱜᱟᱱ ᱠᱩᱨᱩᱢᱩᱴᱩᱭᱮᱫᱼᱟ᱾ ᱢᱮᱱᱠᱷᱟᱱ 15 ᱵᱚᱨᱥᱚ ᱦᱩᱭᱱᱟ ᱟᱵᱚ ᱥᱚᱨᱠᱟᱨ ᱩᱱᱠᱩᱣᱟᱜ ᱨᱮᱜᱩᱞᱟᱨ ᱞᱟᱹᱜᱤᱫ ᱛᱮ ᱵᱟᱭ ᱢᱮᱫ ᱞᱩᱛᱩᱨᱟᱜ ᱠᱟᱱᱟ᱾ ᱚᱱᱟ ᱤᱫᱤ ᱛᱮ ᱛᱮᱦᱮᱧ ᱩᱱᱠᱩ ᱠᱚ ᱥᱮᱴᱮᱨ ᱟᱠᱟᱱᱟ ᱵᱷᱩᱵᱽᱱᱮᱥᱚᱨ ᱱᱚᱵᱤᱱ ᱱᱤᱵᱟᱥ ᱥᱟᱢᱱᱟ ᱨᱮ 12 ᱛᱟᱹᱨᱤᱠᱷ ᱦᱤᱞᱳᱜ 10:30 ᱵᱟᱡᱮ᱾ ᱩᱱᱠᱩ ᱚᱸᱰᱮ ᱢᱤᱫ ᱫᱷᱟᱨᱚᱱᱟ ᱮᱢ ᱞᱟᱹᱜᱤᱫ ᱱᱟᱦᱟᱜ ᱠᱚ ᱴᱷᱟᱹᱣᱠᱟᱹ ᱟᱠᱟᱫᱼᱟ᱾ ᱟᱨ ᱩᱱᱠᱩ ᱟᱵᱚ ᱡᱚᱛᱚ ᱦᱚᱲᱟᱜ ᱥᱟᱯᱳᱨᱴ ᱠᱚ ᱠᱷᱚᱡᱚᱜ ᱠᱟᱱᱟ᱾ ᱡᱚᱛᱚ ᱦᱚᱲ ᱴᱷᱮᱱ ᱱᱮᱦᱚᱨᱤᱧ ᱛᱟᱦᱮᱱ ᱠᱟᱱᱟ ᱡᱮ ᱩᱱᱠᱩ ᱵᱚᱱ ᱥᱟᱯᱳᱨᱴ ᱠᱚᱢᱟ, ᱡᱮᱢᱛᱤ ᱩᱱᱠᱩ ᱟᱠᱚᱣᱟᱜ ᱫᱤᱞ ᱫᱟᱲᱮ ᱞᱟᱜᱟᱣ ᱠᱟᱛᱮ ᱟᱵᱚ ᱥᱟᱶᱛᱟ ᱪᱮᱫ ᱞᱮᱠᱟᱨᱮ ᱞᱟᱦᱟᱜᱼᱟ, ᱚᱱᱟ ᱠᱚ ᱠᱩᱨᱩᱢᱩᱴᱩᱭᱮᱫᱼᱟ᱾ ᱟᱨ ᱱᱤᱛᱚᱜ ᱫᱚᱨᱠᱟᱨ ᱴᱟᱭᱤᱢ ᱨᱮ ᱟᱵᱚᱣᱟᱜ ᱥᱟᱯᱳᱨᱴ ᱠᱚ ᱠᱷᱚᱡᱚᱜ ᱠᱟᱱᱟ᱾ ᱟᱨ ᱡᱮᱛᱠᱤ ᱜᱮ ᱟᱵᱚ ᱥᱟᱶᱛᱟ ᱫᱩᱞᱟᱹᱲᱤᱭᱟᱹ ᱵᱚᱱ ᱛᱟᱦᱮᱸᱭᱮᱱᱟ, ᱯᱟᱹᱨᱥᱤ ᱫᱩᱞᱟᱹᱲᱤᱭᱟᱹ ᱵᱚᱱ ᱛᱟᱦᱮᱸᱭᱮᱱᱟ, ᱡᱚᱛᱚ ᱦᱚᱲ ᱩᱱᱠᱩ ᱵᱚᱱ ᱥᱟᱯᱳᱨᱴ ᱠᱚᱢᱟ ᱚᱸᱰᱮ ᱥᱮᱴᱮᱨ ᱠᱟᱛᱮ, ᱚᱱᱟᱜᱮ ᱟᱹᱞᱤᱧᱟᱜ ᱱᱮᱦᱚᱨ ᱛᱟᱦᱮᱱ ᱠᱟᱱᱟ᱾ ᱢᱟ ᱮᱱᱠᱷᱟᱱ ᱡᱚᱦᱟᱨ᱾